ᱤᱱᱟᱹᱜ ᱜᱮᱧ ᱮᱢᱟᱢ ᱠᱟᱱᱟ᱾ ᱢᱟ ᱟᱫᱚ ᱵᱩᱜᱤ ᱠᱟᱹᱧ ᱢᱮ᱾ ᱪᱮᱫ ᱡᱟᱹᱨᱩᱲᱟᱢᱟ ᱰᱟᱠᱛᱚᱨ? ᱧᱮᱞ ᱠᱟᱜ ᱯᱷᱳᱱ ᱫᱚ ᱵᱟᱹᱧ ᱮᱢᱚᱜᱼᱟ, ᱪᱮᱫ ᱤᱧ ᱯᱷᱳᱱᱟ ᱤᱭᱟᱹ ᱟᱨᱦᱚᱸ? ᱪᱮᱫ ᱢᱮᱱᱟᱜ ᱛᱤᱧᱟᱹ ᱚᱱᱟᱜᱮ ᱵᱚᱞᱮ ᱮᱠᱫᱚᱢ ᱚᱱᱟᱜᱮ ᱡᱩᱫᱤ ᱥᱚᱱᱟ ᱨᱮᱭᱟᱜ ᱢᱟᱞᱟ᱾ ᱥᱚᱱᱟ ᱨᱮᱭᱟᱜ᱾ ᱱᱚᱣᱟ ᱢᱟᱞᱟᱧ ᱮᱢᱟᱭᱟ᱾ ᱱᱚᱜᱼᱚᱭ᱾ ᱪᱤᱠᱟᱹᱛᱮ ᱵᱟᱭ ᱟᱲᱟᱜᱤᱧᱟ? ᱱᱚᱣᱟ ᱢᱟᱞᱟᱧ ᱟᱲᱟᱜ ᱮᱢᱟᱭ ᱠᱷᱟᱡ ᱟᱲᱟᱜᱤᱧᱟ᱾ ᱱᱚᱜᱼᱚᱭ᱾ 22,000 ᱴᱟᱠᱟᱭ ᱦᱟᱛᱟᱣᱟ᱾ ᱱᱚᱜᱼᱚᱭ᱾ ᱢᱟ᱾ ᱦᱮᱸ, ᱱᱚᱣᱟ ᱵᱟᱢ ᱠᱩᱥᱤᱭᱟᱜᱼᱟ? ᱛᱚᱵᱮ? ᱟᱨᱮ, ᱟᱨᱮ᱾ ᱥᱤᱛᱩᱝ ᱭᱟ, ᱴᱩᱯᱨᱤ ᱠᱚᱫᱚ ᱵᱟᱹᱧ ᱮᱢᱚᱜᱼᱟ᱾ ᱪᱮᱫ ᱠᱚ ᱢᱮᱱᱟᱜ ᱛᱤᱧᱟᱹ ᱵᱚᱨᱪᱚᱝ, ᱚᱱᱟᱜᱤᱧ ᱮᱢᱟᱣᱟᱭᱟ᱾ ᱟᱨᱮ, ᱯᱷᱳᱱ ᱮᱢᱟᱣᱟᱭᱟ? ᱵᱟᱹᱧ ᱮᱢᱟᱭᱟ ᱯᱷᱳᱱ ᱫᱚ᱾ ᱯᱷᱳᱱ ᱫᱮᱭᱟ, ᱯᱷᱳᱱ ᱤᱫᱤᱭᱟᱢ ᱠᱷᱟᱡ ᱫᱚ, ᱠᱷᱟᱡ ᱫᱚ᱾ ᱵᱟᱹᱧ ᱮᱢᱟᱭᱟ ᱯᱷᱳᱱ ᱫᱚ᱾ ᱱᱚᱢᱵᱚᱨ ᱫᱚ ᱵᱟᱝ, ᱢᱮᱢᱵᱚᱨ ᱨᱮ ᱦᱟᱸᱜ ᱞᱮ ᱮᱢᱟᱢᱟ, ᱯᱷᱳᱱ ᱵᱟᱲᱟᱭ᱾ ᱦᱮᱸ᱾ ᱠᱟᱹᱴᱤᱡ ᱵᱮᱜᱽ ᱨᱮ ᱪᱮᱫ, ᱚᱱᱟ ᱫᱮᱭᱟ ᱨᱮ ᱪᱮᱫ ᱠᱚ ᱪᱮᱫ ᱠᱚ ᱢᱮᱱᱟᱜ ᱛᱤᱧ ᱜᱮᱭᱟ, ᱦᱚᱸᱜᱼᱚᱭ᱾ ᱦᱮᱸ, ᱚᱱᱮ ᱵᱟᱹᱧ ᱧᱮᱞ ᱦᱚᱪᱚᱣᱟᱜᱼᱟ ᱢᱮ᱾ ᱦᱟᱛᱟᱣᱟᱭ ᱥᱮ ᱵᱟᱝ? ᱠᱩᱞᱤᱭᱮ᱾ ᱵᱟᱝ᱾ ᱱᱚᱜᱼᱚᱭ ᱰᱟᱠᱛᱚᱨ, ᱱᱚᱜᱼᱚᱭ᱾ ᱱᱚᱜᱼᱚᱭ ᱧᱮᱞ ᱢᱮ᱾ ᱯᱚᱭᱥᱟ? ᱱᱚᱜᱼᱚᱭ᱾ ᱪᱮᱫ ᱠᱟᱱᱟ? ᱵᱟᱢ ᱧᱮᱞ ᱠᱟᱜᱼᱟ? ᱦᱳᱭ, ᱦᱳᱭ᱾ ᱠᱩᱥᱤ ᱠᱚᱜ ᱢᱮ, ᱦᱳᱭ᱾ ᱵᱟᱭ ᱫᱩᱲᱩᱵᱟ᱾ ᱱᱤᱛᱚᱜ ᱥᱚᱢᱚᱭ ᱦᱩᱭᱩᱜ ᱠᱟᱱ ᱛᱟᱭᱟ᱾ ᱵᱟᱠᱷᱟᱡ ᱫᱚ 12ᱴᱟ ᱨᱮᱜᱮ ᱪᱷᱩᱴᱤ᱾ ᱦᱮᱸ, ᱵᱟᱠᱷᱟᱡ ᱫᱚ᱾ ᱤᱱᱟᱹᱜ ᱠᱟᱱ ᱛᱟᱭ ᱜᱮᱭᱟ᱾ ᱦᱟᱱᱛᱮ ᱱᱟᱦᱟᱜ ᱟᱨᱦᱚᱸ 4 ᱵᱟᱡᱟ ᱥᱮ 5 ᱵᱟᱡᱟ ᱞᱮᱠᱟ ᱫᱩᱲᱩᱵᱼᱟ ᱮᱱᱛᱮ᱾ ᱵᱟᱠᱷᱟᱡ ᱫᱚ᱾ ᱥᱚᱢᱚᱭ ᱦᱩᱭᱩᱜ ᱠᱟᱱ ᱛᱟᱭ᱾ ᱟᱹᱰᱤ ᱨᱮᱭᱟᱲ ᱟᱹᱭᱠᱟᱹᱜ ᱠᱟᱱ᱾ ᱟᱹᱰᱤ ᱨᱮᱭᱟᱲ᱾ ᱦᱮᱸ, ᱨᱟᱵᱟᱝ ᱠᱟᱱᱟ᱾ ᱦᱮᱸ, ᱨᱟᱵᱟᱝ ᱠᱟᱱᱟ᱾ ᱵᱟ, ᱟᱪᱪᱷᱟ, ᱚᱱᱟ ᱫᱚ ᱵᱟᱹᱧ ᱮᱢᱟᱭᱟ, ᱮᱴᱟᱜ ᱤᱧ ᱮᱢᱟᱭᱟ, ᱦᱟᱯᱳᱭ, ᱟᱪᱪᱷᱟ, ᱮᱴᱟᱜ ᱤᱧ ᱛᱩᱫ ᱞᱮᱜᱮ᱾ ᱢᱟ ᱵᱟᱠᱷᱟᱱ ᱱᱚᱰᱮ ᱠᱷᱚᱱ ᱦᱟᱸᱜ, ᱢᱟᱱᱮ, ᱵᱟᱹᱧ ᱨᱟᱱ ᱵᱟᱲᱟ ᱠᱟᱱᱟ ᱚᱱᱠᱟᱱ᱾ ᱮᱴᱟᱜ ᱤᱧ ᱛᱩᱫ ᱞᱮᱜᱮ, ᱦᱳᱭ ᱥᱮ᱾ ᱩᱱᱟᱹᱜ ᱟᱞᱜᱟ ᱨᱩᱣᱟᱹ ᱫᱚ᱾ ᱦᱮᱸ, ᱦᱮᱸ, ᱦᱮᱸ᱾ ᱟᱹᱰᱤ ᱟᱞᱜᱟ ᱨᱩᱣᱟᱹ᱾ ᱩᱥᱟᱹᱨᱟ ᱜᱚᱫ᱾ ᱟᱭᱢᱟ ᱯᱚᱭᱥᱟᱧ ᱧᱟᱢ ᱠᱟᱫᱟ᱾ ᱦᱩᱭᱱᱟ ᱤᱱᱟᱹ ᱛᱮᱜᱮ, ᱦᱟᱸ? 500 ᱴᱟᱠᱟ ᱦᱩᱭᱩᱜᱼᱟ, 5000 ᱴᱟᱠᱟ᱾ 5000 ᱴᱟᱠᱟ᱾ ᱢᱤᱫ ᱫᱚᱢ ᱨᱮᱧ ᱮᱢᱟᱣᱟᱭᱟ 5000 ᱴᱟᱠᱟ᱾ ᱢᱤᱫ ᱫᱚᱢ ᱨᱮ? ᱦᱮᱸ, ᱱᱚᱜᱼᱚᱭ, ᱚᱱᱮ, ᱱᱚᱜᱼᱚᱭ, 5000 ᱴᱟᱠᱟ᱾ ᱚᱱᱮ᱾ 5000 ᱫᱚ ᱵᱟᱭ ᱦᱟᱛᱟᱣᱟ, ᱛᱷᱚᱲᱟ ᱧᱚᱜ᱾ ᱛᱷᱚᱲᱟ ᱧᱚᱜ ᱜᱮ? ᱚᱱᱟ ᱵᱟᱭ ᱠᱩᱥᱤᱭᱟᱜ ᱠᱟᱱᱟ᱾ ᱟᱨᱮ ᱵᱟᱵᱟ ᱨᱮ᱾ ᱱᱚᱣᱟ ᱛᱚᱵᱮ ᱯᱷᱳᱱ ᱜᱮ᱾ ᱱᱮ, ᱯᱷᱳᱱ ᱜᱮ, ᱱᱮ᱾ ᱯᱷᱳᱱ ᱦᱚᱸ ᱵᱟᱭ ᱯᱷᱳᱱ ᱜᱮ ᱫᱚᱦᱚᱭ ᱛᱤᱧ ᱢᱮ᱾ ᱛᱚᱵᱮ ᱪᱮᱫ ᱢᱮᱱᱟᱜ ᱛᱤᱧᱟᱹ? ᱟᱨᱮ, ᱪᱟᱵᱟᱜ ᱠᱟᱱ ᱛᱤᱧᱟᱹ, ᱤᱧ ᱫᱚ ᱵᱷᱟᱵᱽᱱᱟ ᱜᱤᱧ ᱟᱹᱭᱠᱟᱹᱣ ᱮᱫᱟ, ᱱᱩᱭ ᱰᱟᱠᱛᱚᱨ ᱜᱮ ᱡᱚᱛᱚᱭ ᱦᱟᱛᱟᱣ ᱪᱟᱵᱟᱭ ᱛᱤᱧ ᱠᱷᱟᱡ᱾ ᱦᱮᱸ᱾ ᱟᱫᱚ ᱪᱮᱫ, ᱟᱫᱚ ᱤᱧ ᱫᱚ ᱪᱤᱠᱟᱹᱧ ᱨᱩᱣᱟᱹᱲᱟ ᱟᱫᱚ ᱢᱟᱥᱮ? ᱤᱭᱟᱹ, ᱫᱮᱭᱟ ᱩᱭᱩ ᱠᱟᱭ ᱢᱮ᱾ ᱨᱟᱵᱟᱝ ᱛᱮ ᱠᱟᱱᱟ᱾ ᱪᱮᱫ ᱢᱮᱱᱟᱜ ᱛᱤᱧᱟᱹ ᱚᱱᱟᱜᱤᱧ ᱮᱢᱟᱣᱟᱭᱟ, ᱟᱪᱪᱷᱟ᱾ ᱱᱚᱜᱼᱚᱭ᱾ ᱱᱤᱭᱟᱹ ᱜᱮ ᱢᱮᱱᱟᱜ ᱛᱤᱧᱟᱹ ᱞᱟᱥᱴ᱾ ᱱᱚᱜᱼᱚᱭ᱾ ᱢᱟ ᱧᱮᱞ, ᱱᱤᱭᱟᱹ ᱜᱮ ᱞᱟᱥᱴ ᱢᱮᱱᱟᱜ ᱛᱤᱧᱟᱹ᱾ ᱱᱤᱭᱟᱹ ᱫᱚᱭ ᱠᱩᱥᱤᱜ ᱜᱮᱭᱟ, ᱱᱚᱜᱼᱚᱭ᱾ ᱱᱚᱜᱼᱚᱭ᱾ ᱠᱚᱲᱟ ᱛᱮ ᱚᱱᱟ ᱛᱮ ᱠᱩᱥᱤᱜᱼᱟ ᱥᱮ ᱵᱟᱝ? ᱱᱚᱜᱼᱚᱭ᱾ ᱱᱚᱜᱼᱚᱭ᱾ ᱱᱚᱣᱟ ᱜᱮ ᱞᱟᱥᱴ ᱢᱮᱱᱟᱜ ᱛᱤᱧᱟᱹ, ᱱᱚᱜᱼᱚᱭ ᱱᱮ᱾ ᱦᱟᱭ ᱨᱮ ᱵᱟᱵᱟ ᱨᱮ᱾ ᱪᱟᱵᱟᱭ ᱫᱟ ᱵᱟᱝ? ᱚᱱᱟᱴᱟᱜ ᱨᱮ ᱪᱟᱵᱟ, ᱦᱟᱱᱟᱴᱟᱜ ᱨᱮ, ᱦᱟᱱᱟᱴᱟᱜ ᱨᱮ᱾ ᱥᱮ ᱦᱟᱱᱟᱴᱟᱜ ᱨᱮ ᱢᱮᱱᱟᱜ ᱛᱟᱢ? ᱢᱮᱱᱟᱜ ᱛᱤᱧ ᱜᱮᱭᱟ ᱦᱟᱸᱜ᱾ ᱦᱮᱸ, ᱟᱫᱚ ᱚᱱᱟ ᱵᱮᱜᱽ ᱠᱚ, ᱵᱮᱜᱽ ᱠᱚ᱾ ᱵᱮᱜᱽ ᱨᱮ ᱚᱱᱮ ᱦᱟᱸᱜ, ᱚᱱᱮ ᱱᱤᱛᱚᱜ ᱛᱷᱚᱲᱟ ᱜᱟᱱ ᱥᱟᱨᱮᱡ ᱠᱟᱱ ᱛᱤᱧᱟᱹ, ᱢᱟ ᱤᱱᱟᱹ ᱜᱮ᱾ ᱦᱳᱭ, ᱰᱟᱠᱛᱚᱨ᱾ ᱢᱚᱡᱚᱜ ᱫᱚ ᱵᱟᱝ ᱜᱚᱡᱚᱜᱼᱟ᱾ ᱞᱟᱡ ᱦᱚᱸ ᱱᱚᱜᱼᱚᱭ ᱪᱟᱵᱟᱭ ᱛᱤᱧ ᱪᱚ᱾ ᱱᱚᱜᱼᱚᱭ ᱛᱚᱵᱮ ᱵᱮᱜᱽ ᱜᱤᱧ ᱮᱢᱟᱭᱟ᱾ ᱱᱤᱛᱚᱜ ᱫᱚ ᱪᱟᱵᱟᱭᱮᱱ ᱛᱤᱧᱟᱹ ᱱᱚᱣᱟ᱾ ᱵᱮᱜᱽ ᱜᱤᱧ ᱮᱢᱟᱭᱟ᱾ ᱵᱮᱜᱽ ᱜᱤᱧ ᱮᱢᱟᱭᱟ ᱛᱚᱵᱮ᱾ ᱱᱚᱜᱼᱚᱭ ᱰᱟᱠᱛᱚᱨ, ᱵᱟᱹᱱᱩᱜ ᱛᱤᱧᱟᱹ᱾ ᱱᱮ᱾ ᱢᱟ ᱱᱮ᱾ ᱫᱟᱜ ᱵᱟᱭ ᱠᱩᱥᱤᱭᱟᱛᱟᱢ ᱠᱟᱱᱟ᱾ ᱱᱚᱜᱼᱚᱭ ᱞᱟᱡ ᱦᱚᱸ ᱦᱟᱹᱥᱩᱭᱤᱫᱤᱧ ᱠᱟᱱᱟ᱾ ᱟᱨ ᱱᱟᱴᱟᱜ ᱨᱮ ᱯᱟᱥᱮᱡ ᱢᱮᱱᱟᱜ ᱛᱟᱢ, ᱱᱟᱴᱟᱜ ᱨᱮ? ᱱᱚᱣᱟᱴᱟᱜ ᱨᱮ? ᱦᱮᱸ, ᱦᱮᱸ, ᱚᱱᱟᱴᱟᱜ ᱨᱮᱭᱟᱜ ᱯᱟᱥᱮᱡ ᱠᱷᱚᱡᱚᱜ ᱠᱟᱱᱟ᱾ ᱪᱮᱫ ᱠᱚ ᱢᱮᱱᱟᱜ ᱟᱠᱟᱫ ᱛᱤᱧᱟᱹ? ᱵᱟᱹᱱᱩᱜᱼᱟ᱾ ᱵᱷᱤᱛᱨᱤ ᱨᱮ, ᱵᱷᱤᱛᱨᱤ ᱨᱮ, ᱵᱷᱤᱛᱨᱤ ᱨᱮ ᱧᱮᱞ ᱢᱮ᱾ ᱵᱟᱭ ᱠᱩᱥᱤᱭᱟᱫᱟ ᱠᱟᱱᱟ᱾ ᱱᱚᱣᱟ ᱦᱚᱸ ᱵᱟᱭ ᱠᱩᱥᱤᱭᱟᱜ ᱠᱟᱱᱟ᱾ ᱦᱟᱭ ᱨᱮ, ᱦᱟᱭ ᱨᱮ᱾ ᱞᱩᱝᱜᱤ ᱛᱮ ᱩᱭᱩ ᱠᱟᱜ ᱢᱮ, ᱞᱩᱝᱜᱤ᱾ ᱱᱚᱜᱼᱚᱭ ᱛᱚᱵᱮ ᱰᱟᱠᱛᱚᱨ᱾ ᱱᱚᱜᱼᱚᱭ ᱱᱤᱛᱚᱜ ᱫᱚ ᱟᱢ ᱫᱚ ᱥᱟᱵ ᱠᱟᱛᱮ ᱜᱮ ᱧᱮᱞ ᱢᱮ, ᱵᱚᱞᱮ ᱪᱮᱫ ᱞᱮᱠᱟᱱ ᱡᱤᱱᱤᱥ ᱤᱧ ᱟᱹᱜᱩ ᱟᱠᱟᱫ ᱢᱮᱭᱟ᱾ ᱱᱚᱜᱼᱚᱭ᱾ ᱚᱱᱟ ᱦᱚᱸ ᱵᱟᱭ ᱠᱩᱥᱤᱭᱟᱛᱟᱢ ᱠᱟᱱᱟ ᱯᱟᱥᱮ, ᱛᱚᱵᱮ? ᱚᱱᱟᱛᱮ ᱵᱟᱭ ᱥᱟᱵ ᱫᱟ᱾ ᱱᱚᱜᱼᱚᱭ᱾ ᱵᱟᱭ ᱠᱩᱥᱤᱭᱟᱜ ᱠᱟᱱᱟ᱾ ᱥᱟᱵ ᱠᱟᱛᱮ ᱧᱮᱞ ᱞᱮᱢ ᱰᱟᱠᱛᱚᱨ, ᱛᱚᱵᱮ ᱛᱷᱚᱢ ᱧᱮᱞᱟ ᱦᱮᱸ ᱪᱮᱫ ᱟᱹᱜᱩ ᱟᱠᱟᱫᱤᱧᱟᱹ᱾ ᱱᱚᱜᱼᱚᱭ ᱢᱟ᱾ ᱚᱱᱟ ᱦᱚᱸ ᱵᱟᱭ ᱠᱩᱥᱤᱭᱟᱛᱟᱢ ᱠᱟᱱᱟ, ᱚᱱᱟ ᱛᱮᱜᱮ ᱵᱟᱭ ᱥᱟᱵ ᱫᱟ᱾ ᱟᱨᱮ ᱦᱟᱭ᱾ ᱟᱨᱦᱚᱸ ᱧᱮᱞ ᱢᱮ, ᱚᱱᱟ ᱫᱚ ᱥᱮ᱾ ᱱᱚᱛᱮ ᱦᱚᱸ ᱡᱩᱛ ᱠᱟᱹᱛᱤᱧ ᱢᱮ, ᱛᱚᱵᱮ ᱠᱷᱟᱡ ᱱᱚᱣᱟ ᱠᱷᱟᱡ ᱵᱟᱹᱧ ᱛᱚᱵᱮ᱾ ᱪᱚᱯᱚᱫᱚᱜ ᱛᱟᱢᱟ, ᱱᱤᱛᱚᱜ ᱨᱟᱱ ᱞᱟᱢ ᱠᱷᱟᱡ ᱵᱟᱝ, ᱱᱩᱭ ᱰᱟᱠᱛᱚᱨ ᱟᱹᱰᱤ ᱯᱷᱨᱮᱥ ᱟᱨ ᱮᱠᱫᱚᱢ ᱢᱚᱡᱽ ᱩᱛᱟᱹᱨᱚᱜ ᱛᱟᱢᱟ᱾ ᱦᱮᱸ᱾ ᱟᱨ ᱵᱟᱝ ᱦᱟᱹᱥᱩ ᱵᱟᱲᱟ ᱢᱮᱭᱟ, ᱟᱨᱮᱢ ᱢᱚᱡᱚᱜᱼᱟ, ᱞᱟᱡ ᱪᱚᱯᱚᱫ ᱦᱚᱸ ᱪᱟᱵᱟᱜ ᱛᱟᱢᱟ᱾ ᱥᱟᱱᱟᱢ ᱪᱟᱵᱟᱭᱮᱱ ᱛᱤᱧᱟᱹ ᱱᱩᱭ ᱰᱟᱠᱛᱚᱨ ᱫᱚ᱾ ᱚᱱᱮ ᱚᱱᱠᱟ ᱤᱧ ᱫᱚ ᱩᱱᱟᱹᱜ ᱫᱤᱱ ᱠᱷᱚᱱ ᱱᱚᱜᱼᱚᱭ ᱵᱟᱞᱟ ᱚᱱᱮ ᱚᱱᱠᱟᱭ ᱨᱟᱱᱤᱧ ᱠᱟᱱᱟ, ᱚᱱᱟ ᱨᱮᱜᱮ ᱛᱚ ᱱᱤᱛ ᱦᱚᱸᱭ ᱠᱚᱭᱮᱧ ᱠᱟᱱ ᱜᱮᱭᱟ ᱱᱩᱭ ᱰᱟᱠᱛᱚᱨ ᱫᱚ᱾ ᱢᱟ, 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 ᱩᱥᱟᱹᱨᱟ ᱱᱩᱭ ᱰᱟᱠᱛᱚᱨ ᱫᱚ ᱮᱢᱟᱭ ᱢᱮ᱾ ᱟᱨᱮ, ᱟᱨᱮ᱾ ᱠᱷᱟᱡ ᱤᱭᱟᱹ ᱦᱟᱸᱜ, ᱨᱟᱸᱜᱟᱜᱼᱟᱭ, ᱵᱟᱭ ᱨᱟᱸᱜᱟᱜᱼᱟ? ᱟᱨᱦᱚᱸ ᱠᱟᱡᱟᱠ ᱮ ᱯᱟᱹᱴᱤᱧᱟ ᱦᱟᱸᱜ, ᱯᱩᱨᱩᱵ ᱛᱮ᱾ ᱢᱮᱱᱟᱜ ᱛᱤᱧᱟᱹ ᱛᱚᱵᱮ ᱛᱷᱚᱜ ᱛᱮ ᱤᱧ ᱢᱟᱭᱟ ᱥᱟᱱᱟᱢᱟᱜ ᱤᱧ ᱮᱢ ᱪᱟᱵᱟ ᱟᱫᱮᱭᱟ ᱢᱟ᱾ ᱪᱮᱫ ᱦᱚᱸ ᱵᱟᱹᱱᱩᱜᱼᱟ᱾ ᱚᱨ᱾ ᱚᱨ᱾ ᱚᱨ ᱵᱟᱹᱱᱩᱜ᱾ ᱮᱢᱟᱭᱟᱹᱧ ᱛᱚᱵᱮ᱾ ᱨᱟᱵᱟᱝ ᱫᱤ ᱠᱟᱱᱟ, ᱟᱪᱪᱷᱟ, ᱟᱫᱚ ᱨᱟᱵᱟᱝ ᱫᱤ ᱠᱟᱱᱟ᱾ ᱩᱱᱤ ᱚᱱᱟ ᱤᱱᱟᱹᱜᱮ, 5000 ᱦᱚᱸ ᱵᱟᱭ ᱦᱟᱛᱟᱣ ᱫᱟ ᱟᱨ ᱪᱮᱫ ᱦᱚᱸ ᱵᱟᱭ ᱦᱟᱛᱟᱣᱟ, 6000 ᱦᱚᱸ ᱵᱟᱝ᱾ ᱠᱷᱟᱹᱞᱤ ᱵᱟᱠᱥᱟ ᱥᱩᱫᱷᱟᱹ ᱫᱚ ᱟᱞᱚᱢ ᱮᱢᱟᱭᱟ᱾ ᱱᱚᱣᱟ ᱜᱮ ᱦᱟᱛᱟᱣ ᱢᱮ ᱱᱮ᱾ ᱦᱮᱸ, ᱚᱱᱟ ᱦᱚᱸ ᱮᱢᱟᱭ ᱠᱷᱟᱡ ᱫᱚ᱾ ᱟᱪᱪᱷᱟ, ᱛᱚᱵᱮᱧ ᱮᱢᱟᱭ ᱜᱮ᱾ ᱱᱩᱭ ᱰᱟᱠᱛᱚᱨ ᱫᱚ ᱵᱟᱠᱷᱟᱡ ᱵᱟᱭ ᱢᱚᱡᱮᱧᱟ᱾ ᱚᱠᱚᱭ ᱛᱟᱢ ᱵᱮᱜᱽ ᱫᱚ? ᱦᱮᱸ, ᱱᱤᱛᱚᱜ ᱢᱟ ᱟᱨᱚ ᱦᱟᱱᱮ᱾ ᱟᱨᱮ ᱵᱟᱵᱟ ᱨᱮ᱾ ᱱᱤᱛᱚᱜ ᱫᱚ ᱱᱤᱛᱚᱜ ᱠᱩᱥᱤᱭᱮᱱᱟ ᱵᱟᱝ? ᱱᱚᱣᱟ ᱵᱟᱭ ᱠᱩᱥᱤᱜ ᱠᱟᱱ ᱛᱟᱦᱮᱸᱫ᱾ ᱢᱚᱡᱽ ᱮᱱᱟᱹᱧ᱾ ᱢᱚᱡᱽ ᱧᱚᱜ ᱤᱧ ᱟᱹᱭᱠᱟᱹᱣ ᱠᱮᱫᱟ ᱱᱤᱛᱚᱜ ᱫᱚ᱾ ᱵᱟᱝ, ᱦᱟᱯᱮ᱾ ᱤᱭᱟᱹ ᱜᱮ ᱵᱮᱸᱜᱮᱫ᱾